ᱪᱩᱯᱤ ᱥᱟᱵᱷᱟ ᱫᱚ ᱚᱠᱟ ᱥᱚᱢᱟᱡᱽ ᱨᱮᱭᱟᱜ ᱠᱟᱱᱟ ᱵᱚᱞᱮ? ᱱᱟᱦᱟᱜ ᱪᱩᱯᱤ ᱥᱟᱵᱷᱟ ᱢᱤᱫᱴᱟᱝ ᱮᱠᱫᱚᱢ ᱱᱚᱣᱟ ᱱᱟᱦᱟᱜ ᱠᱞᱤᱭᱟᱨ ᱛᱟᱞᱟᱝ ᱢᱮ᱾ ᱱᱚᱣᱟ ᱫᱚ ᱵᱚᱞᱮ ᱚᱱᱮ ᱠᱚ ᱢᱮᱱᱟ ᱟᱵᱚᱣᱟᱜ ᱟᱹᱫᱤᱵᱟᱹᱥᱤᱭᱟᱜ, ᱱᱚᱣᱟ ᱥᱟᱱᱛᱟᱲ ᱥᱚᱢᱟᱡᱽ ᱟᱹᱫᱤᱵᱟᱹᱥᱤᱭᱟᱜ ᱠᱷᱚᱱ ᱫᱚ ᱛᱷᱚᱲᱟ ᱡᱩᱫᱟᱹ ᱜᱮᱭᱟ ᱱᱚᱣᱟ ᱫᱚ᱾ ᱟᱪᱪᱷᱟ, ᱟᱪᱪᱷᱟ᱾ ᱠᱷᱨᱤᱥᱪᱟᱱ ᱠᱟᱱᱟ᱾ ᱟᱪᱪᱷᱟ, ᱟᱪᱪᱷᱟ᱾ ᱮᱱᱛᱮ ᱩᱱᱤ ᱚᱱᱟ ᱦᱚᱨᱟ ᱨᱮᱜᱮ ᱢᱮᱱᱟᱭᱟ᱾ ᱮᱠᱟᱞ᱾ ᱚᱱᱟ ᱠᱟᱨᱚᱱ ᱛᱮᱜᱮ ᱜᱟᱹᱞᱛᱤ ᱛᱮ ᱤᱧ ᱦᱚᱸᱧ ᱪᱟᱞᱟᱣ ᱧᱚᱜ ᱠᱟᱱ ᱜᱮᱭᱟ ᱤᱧ ᱦᱚᱸ᱾ ᱮᱠᱟᱞ, ᱮᱠᱟᱞ᱾ ᱛᱚ ᱪᱮᱫ ᱞᱮᱠᱟ ᱢᱮᱱᱟᱜ ᱟᱠᱟᱫ ᱯᱮᱭᱟ ᱥᱟᱱᱟᱢ ᱠᱚ? ᱟᱥᱟᱭᱟᱹᱧ ᱱᱟᱯᱟᱭ ᱜᱮ ᱢᱮᱱᱟᱜ ᱟᱠᱟᱫ ᱯᱮᱭᱟ᱾ ᱟᱨ ᱛᱮᱦᱮᱧ ᱫᱚ ᱟᱨ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ ᱟᱯᱮ ᱠᱚ ᱛᱟᱞᱟᱛᱮ᱾ ᱟᱨ ᱱᱚᱣᱟ ᱵᱷᱤᱰᱤᱭᱳ ᱨᱮᱫᱚ ᱵᱚᱱ ᱠᱟᱛᱷᱟᱜᱼᱟ ᱡᱟᱦᱟᱸ ᱫᱚ ᱢᱤᱫ ᱟᱹᱛᱩ ᱯᱟᱨᱟᱥᱫᱟ ᱠᱚ ᱢᱮᱛᱟᱜ ᱠᱟᱱᱟ, ᱥᱟᱨᱟᱭᱭᱟ ᱯᱨᱚᱠᱷᱚᱸᱰ ᱨᱮᱱᱟᱜ᱾ ᱱᱚᱣᱟ ᱟᱹᱛᱩ ᱨᱮ ᱢᱤᱫ ᱯᱟᱨᱟᱱᱤᱠ ᱠᱟᱱᱟᱭ, ᱡᱟᱦᱟᱸᱭ ᱫᱚ ᱵᱟᱵᱞᱩ ᱧᱩᱛᱩᱢᱟᱱᱤᱡ ᱢᱤᱫ ᱯᱟᱨᱟᱱᱤᱠ ᱠᱟᱱᱟᱭ᱾ ᱟᱨ ᱱᱩᱭ ᱯᱟᱨᱟᱱᱤᱠ ᱫᱚ ᱡᱟᱦᱮᱨ ᱨᱮ ᱵᱚᱸᱜᱟ ᱵᱩᱨᱩ ᱨᱮ ᱢᱮᱥᱟ ᱢᱮᱱᱟᱜ ᱟᱠᱟᱫᱮᱭᱟ᱾ ᱥᱟᱶᱛᱮ ᱱᱩᱭ ᱯᱟᱨᱟᱱᱤᱠ ᱫᱟᱨᱟᱭ ᱛᱮᱜᱮ ᱟᱠᱚ ᱟᱹᱛᱩ ᱥᱩᱨ ᱨᱮᱜᱮ ᱱᱟᱦᱟᱜ ᱢᱤᱫᱴᱤᱡ, ᱡᱟᱦᱟᱸ ᱫᱚ ᱵᱟᱵᱚ ᱢᱮᱛᱟᱜ ᱠᱟᱱᱟ ᱡᱮ ᱵᱟᱝᱟ ᱠᱷᱨᱤᱥᱪᱟᱱ ᱠᱚᱣᱟᱜ ᱢᱤᱫᱴᱤᱡ ᱯᱨᱚᱪᱟᱨ ᱯᱨᱚᱥᱟᱨ ᱠᱮᱱᱫᱨᱚ ᱥᱮ ᱯᱨᱚᱪᱟᱨ ᱯᱨᱚᱥᱟᱨ ᱢᱤᱫᱴᱤᱡ ᱛᱟᱢᱵᱩ ᱡᱟᱦᱟᱸ ᱫᱚᱵᱚᱱ ᱢᱮᱛᱟᱜᱼᱟ, ᱚᱱᱟ ᱠᱚ ᱞᱟᱜᱟᱣ ᱠᱟᱜᱼᱟ ᱠᱚ᱾ ᱟᱨ ᱡᱚᱠᱷᱚᱱ ᱟᱹᱛᱩ ᱨᱤᱱ ᱱᱟᱭᱠᱮ ᱠᱚ ᱥᱮ ᱟᱹᱛᱩ ᱨᱤᱱ ᱢᱤᱫ ᱵᱟᱨ ᱦᱚᱲ ᱱᱚᱝᱠᱟ ᱠᱩᱞᱤ ᱵᱟᱲᱟᱛᱮ ᱱᱚᱣᱟ ᱠᱷᱚᱵᱚᱨ ᱴᱷᱤᱠᱟᱹᱭᱮᱱᱟ ᱡᱮ ᱵᱟᱝᱟ ᱱᱚᱣᱟ ᱡᱟᱦᱟᱸ ᱛᱟᱢᱵᱩ ᱥᱮ ᱴᱮᱱᱴ ᱵᱚᱱ ᱢᱮᱛᱟᱜ ᱠᱟᱱᱟ, ᱤᱥᱟᱹᱭ ᱦᱚᱲᱟᱜ ᱯᱨᱚᱪᱟᱨ ᱯᱨᱚᱥᱟᱨ ᱠᱮᱱᱫᱨᱚ ᱡᱟᱦᱟᱸ ᱵᱚᱱ ᱢᱮᱛᱟᱜ ᱠᱟᱱᱟ, ᱱᱚᱣᱟ ᱫᱚ ᱩᱱᱤ ᱡᱟᱦᱟᱸᱭ ᱯᱟᱨᱟᱱᱤᱠ ᱠᱟᱱᱟᱭ ᱵᱟᱵᱞᱩ ᱧᱩᱛᱩᱢᱟᱱᱤᱡ, ᱩᱱᱤ ᱫᱟᱨᱟᱭ ᱛᱮᱜᱮ ᱦᱩᱭᱩᱜ ᱠᱟᱱᱟ᱾ ᱢᱟᱱᱮ ᱯᱮ ᱴᱷᱤᱠᱟᱹᱭᱮᱫ ᱜᱮᱭᱟ ᱡᱮ ᱵᱟᱝᱟ ᱡᱟᱦᱟᱸᱭ ᱫᱚ ᱯᱟᱨᱟᱱᱤᱠ ᱠᱟᱱᱟᱭ ᱩᱱᱤ ᱫᱚ ᱡᱟᱦᱮᱨ ᱵᱚᱸᱜᱟ ᱵᱩᱨᱩ ᱨᱮᱦᱚᱸ ᱢᱮᱥᱟᱭ ᱛᱟᱦᱮᱱ ᱠᱟᱱᱟ, ᱥᱟᱶᱛᱮ ᱩᱱᱤ ᱫᱚ ᱵᱷᱤᱛᱤᱨ ᱵᱷᱤᱛᱤᱨ ᱛᱮᱜᱮ ᱠᱷᱨᱤᱥᱪᱟᱱ ᱫᱷᱚᱨᱚᱢᱮ ᱟᱯᱱᱟᱣ ᱟᱠᱟᱫᱼᱟ ᱥᱮ ᱠᱷᱨᱤᱥᱪᱟᱱ ᱥᱟᱯᱳᱨᱴ ᱨᱮ ᱢᱮᱱᱟᱜ ᱟᱠᱟᱫᱮᱭᱟ᱾ ᱢᱤᱫ ᱦᱤᱥᱟᱹᱵ ᱛᱮᱫᱚ ᱞᱟᱹᱭ ᱱᱚᱣᱟ ᱦᱚᱸ ᱜᱟᱱᱚᱜᱼᱟ ᱡᱮ ᱵᱟᱝᱟ ᱩᱱᱤ ᱫᱚ ᱢᱟᱱᱮ ᱚᱱᱟ ᱟᱹᱛᱩ ᱨᱤᱱ ᱦᱚᱲ, ᱡᱟᱦᱟᱸ ᱟᱹᱛᱩ ᱨᱮ ᱟᱡ ᱵᱚᱸᱜᱟ ᱵᱩᱨᱩ ᱡᱟᱦᱮᱨ ᱨᱮ ᱢᱮᱥᱟᱜ ᱠᱟᱱᱟᱭ, ᱚᱱᱟ ᱟᱹᱛᱩ ᱨᱤᱱ ᱦᱚᱲ ᱤᱥᱟᱹᱭ ᱥᱮᱱ ᱢᱟᱱᱮ ᱚᱨ ᱨᱮᱱᱟᱜ ᱮ ᱪᱮᱥᱴᱟ ᱟᱠᱟᱫᱼᱟ ᱥᱮ ᱤᱥᱟᱹᱭ ᱨᱮ ᱢᱮᱥᱟ ᱨᱮᱱᱟᱜ ᱮ ᱪᱮᱥᱴᱟ ᱟᱠᱟᱫᱼᱟ᱾ ᱟᱨ ᱡᱩᱫᱤ ᱤᱥᱟᱹᱭ ᱨᱮ ᱢᱮᱥᱟ ᱨᱮᱱᱟᱜ ᱵᱟᱭ ᱪᱮᱥᱴᱟ ᱠᱮᱭᱟ ᱱᱩᱭ ᱵᱟᱵᱞᱩ ᱧᱩᱛᱩᱢᱟᱱᱤᱡ ᱡᱟᱦᱟᱸᱭ ᱯᱟᱨᱟᱱᱤᱠ ᱠᱟᱱᱟᱭ, ᱚᱱᱟ ᱟᱹᱛᱩ ᱨᱤᱱ ᱦᱚᱲ, ᱯᱟᱨᱟᱥᱫᱟ ᱨᱤᱱ ᱦᱚᱲ ᱡᱩᱫᱤ ᱤᱥᱟᱹᱭ ᱨᱮ ᱢᱮᱥᱟ ᱨᱮᱱᱟᱜ ᱵᱟᱭ ᱪᱮᱥᱴᱟ ᱠᱮᱭᱟ, ᱮᱱᱠᱷᱟᱱ ᱫᱚ ᱢᱟᱱᱮ ᱟᱡᱟᱜ ᱢᱚᱱ ᱢᱚᱱ ᱛᱮ ᱥᱮ ᱟᱡᱟᱜ ᱢᱚᱱᱮ ᱛᱮᱫᱚ ᱦᱩᱱᱟᱹᱝ ᱚᱱᱟ ᱟᱹᱛᱩ ᱥᱩᱨ ᱨᱮ ᱡᱟᱦᱟᱸ ᱫᱚ ᱢᱤᱫᱴᱤᱡ ᱥᱚᱵᱷᱟ ᱠᱚ ᱵᱟᱹᱭᱥᱟᱹᱣ ᱟᱠᱟᱫ ᱤᱥᱟᱹᱭ ᱦᱚᱲ ᱵᱟᱨᱥᱤᱧ ᱥᱮ ᱯᱮ ᱢᱟᱦᱟ ᱞᱟᱜᱟᱱ, ᱚᱱᱟ ᱥᱚᱵᱷᱟ ᱫᱚ ᱟᱡᱟᱜ ᱱᱮᱛᱨᱤᱛᱛᱚ ᱛᱮᱫᱚ ᱵᱟᱭ ᱦᱩᱭ ᱠᱚᱜᱼᱟ ᱦᱩᱱᱟᱹᱝ, ᱥᱮ ᱟᱡᱟᱜ ᱫᱮᱠᱷ ᱨᱮᱠᱷ ᱨᱮᱫᱚ ᱵᱟᱭ ᱦᱩᱭ ᱠᱚᱜᱼᱟ᱾ ᱥᱮ ᱟᱨ ᱡᱟᱦᱟᱸ ᱨᱮᱜᱮ ᱤᱥᱟᱹᱭ ᱦᱚᱲ ᱱᱚᱣᱟ ᱠᱚᱠᱚ ᱵᱟᱹᱭᱥᱟᱹᱣᱟ, ᱟᱨ ᱱᱚᱣᱟ ᱵᱟᱹᱭᱥᱟᱹᱣ ᱞᱟᱜᱟᱱ ᱛᱮᱫᱚ ᱚᱱᱟ ᱥᱟᱹᱭ ᱯᱩᱲᱥᱤ ᱨᱤᱱ ᱡᱟᱦᱟᱸᱭ ᱜᱮ ᱢᱤᱫ ᱦᱚᱲ ᱚᱱᱠᱟᱱ ᱠᱷᱟᱢ ᱠᱷᱩᱱᱴᱤ ᱫᱷᱟᱨᱟ ᱦᱚᱲ ᱠᱚ ᱧᱟᱢᱮᱭᱟ ᱟᱨ ᱩᱱᱤ ᱛᱷᱩᱨᱩ ᱛᱮᱜᱮ ᱠᱚ ᱵᱟᱹᱭᱥᱟᱹᱣᱟ᱾ ᱟᱹᱰᱤ ᱜᱟᱱ ᱡᱟᱭᱜᱟ ᱨᱮ ᱧᱮᱞ ᱠᱟᱱᱟ᱾ ᱟᱨ ᱱᱚᱰᱮ ᱦᱚᱸ ᱱᱚᱣᱟ ᱜᱮ ᱦᱩᱭ ᱠᱟᱱᱟ᱾ ᱟᱨ ᱱᱩᱭ ᱵᱟᱵᱞᱩ ᱧᱩᱛᱩᱢᱟᱱᱤᱡ ᱯᱟᱨᱟᱱᱤᱠ ᱫᱟᱨᱟᱭ ᱛᱮᱜᱮ ᱱᱚᱣᱟ ᱫᱚ ᱦᱩᱭᱩᱜ ᱠᱟᱱᱟ᱾ ᱟᱨ ᱱᱚᱣᱟ ᱤᱫᱤ ᱠᱟᱛᱮ ᱜᱮ ᱱᱚᱣᱟ ᱟᱹᱛᱩ ᱨᱤᱱ ᱱᱟᱭᱠᱮ ᱠᱚ ᱥᱮ ᱟᱹᱛᱩ ᱦᱚᱲ ᱠᱚᱠᱚ ᱢᱮᱱᱮᱜᱼᱟ ᱡᱮ ᱵᱟᱝᱟ, ᱢᱟᱲᱟᱝ ᱫᱚ ᱟᱞᱮ ᱵᱟᱞᱮ ᱴᱷᱤᱠᱟᱹᱣᱟᱱ ᱛᱟᱦᱮᱱ ᱱᱩᱭ ᱦᱚᱲ ᱱᱚᱝᱠᱟᱱᱤᱡ ᱠᱟᱱᱟᱭ ᱥᱮ ᱟᱞᱮ ᱱᱩᱭ ᱚᱨ ᱨᱮᱱᱟᱜ ᱮ ᱪᱮᱥᱴᱟ ᱟᱠᱟᱫᱼᱟ ᱤᱥᱟᱹᱭ ᱨᱮ, ᱥᱮ ᱢᱟᱲᱟᱝ ᱫᱚ ᱵᱟᱞᱮ ᱴᱷᱤᱠᱟᱹᱣᱟᱱ ᱛᱟᱦᱮᱱ, ᱥᱮ ᱢᱟᱲᱟᱝ ᱫᱚ ᱱᱩᱱᱟᱹᱜ ᱢᱟᱱᱮ ᱳᱯᱮᱱᱞᱤ ᱵᱟᱭ ᱠᱟᱹᱢᱤ ᱞᱮᱫ ᱛᱟᱦᱮᱱ ᱱᱚᱣᱟ ᱤᱥᱟᱹᱭ ᱯᱨᱚᱪᱟᱨ ᱤᱫᱤ ᱠᱟᱛᱮᱫ, ᱤᱥᱟᱹᱭ ᱠᱚᱣᱟᱜ ᱯᱨᱚᱪᱟᱨ ᱤᱫᱤ ᱠᱟᱛᱮᱫ᱾ ᱛᱚ ᱱᱤᱭᱟᱹ ᱫᱷᱟᱣ ᱮ ᱠᱟᱹᱢᱤ ᱠᱮᱜᱼᱟ, ᱟᱫᱚ ᱱᱤᱭᱟᱹ ᱫᱷᱟᱣ ᱫᱚ ᱩᱱᱤ ᱪᱮᱛᱟᱱ ᱨᱮ ᱮᱠᱥᱚᱱ ᱞᱮ ᱦᱟᱛᱟᱣ ᱟᱠᱟᱫ᱾ ᱱᱚᱜᱼᱚ ᱱᱚᱝᱠᱟᱱ ᱠᱟᱛᱷᱟ ᱠᱚ ᱞᱟᱹᱭ ᱦᱚᱪᱚ ᱟᱠᱟᱫ ᱱᱚᱣᱟ ᱯᱟᱨᱥᱫᱟ ᱟᱹᱛᱩ ᱨᱤᱱ ᱦᱚᱲ, ᱡᱟᱦᱟᱸ ᱫᱚ ᱥᱟᱨᱟᱭᱭᱟ ᱯᱨᱚᱠᱷᱚᱸᱰ ᱨᱮ ᱯᱟᱲᱟᱜ ᱠᱟᱱᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱯᱩᱨᱟᱹ ᱪᱮᱫ ᱢᱮᱴᱟᱨ ᱠᱟᱱᱟ, ᱛᱚ ᱢᱟᱲᱟᱝ ᱥᱮᱱ ᱵᱚᱱ ᱴᱷᱤᱠᱟᱹᱭᱟᱵᱚᱱ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱠᱟᱛᱷᱟ ᱟᱵᱚᱱ ᱱᱟᱦᱟᱜ ᱞᱟᱦᱟ ᱥᱮᱱ᱾ ᱤᱧᱟᱹᱜ ᱧᱩᱛᱩᱢ ᱫᱚ ᱢᱤᱥᱛᱨᱤ ᱥᱚᱨᱮᱱ ᱠᱟᱱᱟ᱾ ᱟᱪᱪᱷᱟ᱾ ᱟᱨ ᱟᱛᱳ ᱪᱟᱞᱟᱣᱤᱡ ᱞᱮᱠᱟ ᱦᱚᱲ, ᱭᱟᱱᱤ ᱢᱟᱹᱡᱷᱤ᱾ ᱟᱪᱪᱷᱟ, ᱟᱪᱪᱷᱟ, ᱢᱟᱹᱡᱷᱤ ᱫᱚ ᱱᱟᱦᱟᱜ ᱢᱟᱹᱡᱷᱤ ᱦᱟᱲᱟᱢ ᱥᱮ ᱱᱟᱭᱠᱮ ᱢᱟᱹᱡᱷᱤ ᱱᱟᱦᱟᱜ? ᱱᱟᱭᱠᱮ ᱵᱟᱵᱟ᱾ ᱟᱪᱪᱷᱟ, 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 ᱴᱷᱤᱠ, ᱴᱷᱤᱠ᱾ ᱟᱨ ᱡᱮ ᱱᱟᱦᱟᱜ ᱛᱤᱦᱤᱧ ᱱᱚᱝᱠᱟᱭᱮᱱᱟ ᱱᱟᱭᱠᱮ ᱵᱟᱵᱟ, ᱡᱟᱦᱟᱸ ᱫᱚ ᱱᱟᱦᱟᱜ ᱟᱯᱮᱭᱟᱜ ᱡᱟᱦᱟᱸ ᱢᱮᱱ ᱨᱳᱰ ᱠᱷᱚᱱ ᱱᱚᱛᱮ ᱵᱚᱞᱚᱜ ᱥᱚᱢᱚᱭ ᱡᱟᱦᱟᱸ ᱫᱚ ᱧᱮᱞ ᱮᱱᱟ ᱢᱤᱫᱴᱟᱝ ᱯᱳᱥᱴᱟᱨ ᱱᱟᱦᱟᱜ ᱟᱸᱠᱟ ᱛᱟᱦᱮᱸ ᱠᱟᱱᱟ, ᱜᱮᱴ ᱞᱮᱠᱟ ᱵᱮᱱᱟᱣ ᱠᱟᱱᱟ᱾ ᱟᱨ ᱚᱱᱟ ᱨᱮ ᱱᱟᱦᱟᱜ ᱚᱞ ᱠᱟᱱ ᱛᱟᱦᱮᱱᱟ, ᱩᱱᱟᱹᱜ ᱢᱚᱡᱽ ᱫᱚ ᱦᱟᱸᱜ ᱵᱟᱝ ᱴᱷᱤᱠᱟᱹ ᱞᱮᱱᱟ, ᱢᱮᱱᱠᱷᱟᱱ ᱫᱷᱚᱨᱚᱢ ᱥᱚᱢᱵᱟᱫ ᱚᱞ ᱠᱟᱱᱟ ᱥᱮ ᱱᱟᱦᱟᱜ ᱫᱷᱚᱨᱚᱢ ᱥᱟᱵᱷᱟ ᱚᱞ ᱠᱟᱱᱟ᱾ ᱟᱨ ᱱᱚᱣᱟ ᱫᱚ ᱱᱟᱦᱟᱜ ᱪᱮᱫ ᱨᱮᱭᱟᱜ, ᱱᱚᱣᱟ ᱦᱟᱸᱜ ᱪᱮᱫ ᱠᱟᱱᱟ ᱢᱮᱱᱛᱮ? ᱱᱚᱣᱟ ᱫᱚ ᱢᱤᱫᱴᱟᱝ ᱠᱚ ᱤᱭᱟᱹ ᱞᱮᱠᱟ ᱠᱚ ᱫᱚᱦᱚ ᱦᱚᱪᱚ ᱠᱟᱫᱟ ᱠᱚ, ᱪᱮᱫ ᱥᱟᱵᱷᱟ ᱠᱚ ᱢᱮᱛᱟᱜᱼᱟ, ᱪᱩᱯᱤ ᱥᱟᱵᱷᱟ ᱞᱮᱠᱟ᱾ ᱟᱪᱪᱷᱟ᱾ ᱟᱪᱪᱷᱟ, ᱱᱚᱣᱟ ᱱᱟᱦᱟᱜ ᱪᱩᱯᱤ ᱥᱟᱵᱷᱟ ᱫᱚ ᱚᱠᱟ ᱥᱚᱢᱟᱡᱽ ᱨᱮᱭᱟᱜ ᱠᱟᱱᱟ ᱵᱚᱞᱮ? ᱱᱟᱦᱟᱜ ᱪᱩᱯᱤ ᱥᱟᱵᱷᱟ ᱢᱤᱫᱴᱟᱝ ᱮᱠᱫᱚᱢ ᱱᱚᱣᱟ ᱱᱟᱦᱟᱜ ᱠᱞᱤᱭᱟᱨ ᱛᱟᱞᱟᱝ ᱢᱮ᱾ ᱱᱚᱣᱟ ᱫᱚ ᱵᱚᱞᱮ ᱚᱱᱮ ᱠᱚ ᱢᱮᱱᱟ ᱟᱵᱚᱣᱟᱜ ᱟᱹᱫᱤᱵᱟᱹᱥᱤᱭᱟᱜ ᱤᱭᱟᱹ, ᱱᱚᱣᱟ ᱥᱟᱱᱛᱟᱞ ᱥᱚᱢᱟᱡᱽ ᱟᱹᱫᱤᱵᱟᱹᱥᱤᱭᱟᱜ ᱠᱷᱚᱱ ᱫᱚ ᱛᱷᱚᱲᱟ ᱡᱩᱫᱟᱹ ᱜᱮᱭᱟ ᱱᱚᱣᱟ ᱫᱚ᱾ ᱟᱪᱪᱷᱟ, ᱟᱪᱪᱷᱟ᱾ ᱠᱷᱨᱤᱥᱪᱟᱱ ᱠᱟᱱᱟ᱾ ᱟᱪᱪᱷᱟ, ᱟᱪᱪᱷᱟ, ᱠᱷᱨᱤᱥᱪᱟᱱᱟᱜ ᱠᱟᱱᱟ᱾ ᱟᱪᱪᱷᱟ, ᱴᱷᱤᱠ ᱜᱮᱭᱟ ᱱᱟᱦᱟᱜ, ᱡᱟᱦᱟᱸ ᱱᱟᱭᱠᱮ ᱵᱟᱵᱟ ᱠᱟᱱ ᱛᱟᱵᱚᱱᱟᱢ, ᱟᱨ ᱛᱤᱦᱤᱧ ᱫᱚ ᱱᱟᱦᱟᱜ ᱚᱱᱟ ᱢᱮᱞᱟ ᱫᱚ ᱱᱟᱦᱟᱜ ᱪᱮᱫ ᱞᱮᱠᱟᱱ ᱡᱟᱭᱜᱟ ᱨᱮ ᱦᱩᱭᱩᱜ ᱠᱟᱱᱟ? ᱚᱱᱟ ᱫᱚ ᱱᱟᱦᱟᱜ ᱚᱲᱟᱜ ᱥᱮᱫ ᱨᱮ ᱦᱩᱭᱩᱜ ᱠᱟᱱᱟ ᱥᱮ ᱢᱤᱫᱴᱮᱡ ᱴᱟᱺᱰᱤ ᱨᱮ ᱦᱩᱭᱩᱜ ᱠᱟᱱᱟ ᱥᱮ ᱱᱟᱦᱟᱜ ᱚᱠᱟ ᱞᱮᱠᱟᱱ ᱴᱷᱟᱶ ᱨᱮ ᱚᱱᱟ ᱠᱚ ᱛᱤᱦᱤᱧ ᱠᱚ ᱠᱚᱨᱟᱣ ᱠᱟᱜᱼᱟ? ᱚᱲᱟᱜ ᱥᱩᱨ ᱧᱚᱜ ᱨᱮᱜᱮ ᱦᱩᱭᱩᱜ ᱠᱟᱱᱟ᱾ ᱮᱠᱟᱞ᱾ ᱚᱲᱟᱜ ᱥᱩᱨ ᱧᱚᱜ ᱨᱮᱜᱮ ᱦᱩᱭᱩᱜ ᱠᱟᱱᱟ᱾ ᱟᱪᱪᱷᱟ, ᱟᱪᱪᱷᱟ, ᱚᱱᱟ ᱫᱚ ᱱᱟᱦᱟᱜ ᱢᱟᱱᱮ ᱪᱮᱫ ᱞᱮᱠᱟ ᱱᱟᱦᱟᱜ ᱚᱱᱟ ᱫᱚ ᱟᱯᱮᱭᱟᱜ ᱟᱹᱭᱩᱨ ᱛᱮᱜᱮ ᱚᱱᱟ ᱯᱨᱳᱜᱨᱟᱢ ᱫᱚ ᱱᱟᱦᱟᱜ ᱱᱚᱰᱮ ᱫᱚᱦᱚ ᱠᱟᱱᱟ ᱥᱮ ᱚᱠᱚᱭᱟᱜ ᱟᱹᱭᱩᱨ ᱛᱮ ᱱᱟᱦᱟᱜ ᱱᱚᱣᱟ? ᱚᱱᱟ ᱫᱚ ᱩᱱᱠᱩᱣᱟᱜ ᱟᱹᱭᱩᱨ ᱛᱮᱜᱮ᱾ ᱟᱪᱪᱷᱟ᱾ ᱟᱞᱮᱭᱟᱜ ᱟᱹᱭᱩᱨ ᱛᱮᱫᱚ ᱵᱟᱝ᱾ ᱟᱪᱪᱷᱟ᱾ ᱩᱱᱠᱩ ᱟᱹᱭᱩᱨ ᱛᱮᱜᱮ᱾ ᱩᱱᱠᱩ ᱟᱹᱭᱩᱨ ᱛᱮᱜᱮ᱾ ᱟᱪᱪᱷᱟ, ᱱᱚᱣᱟ ᱯᱨᱳᱜᱨᱟᱢ ᱫᱚ ᱱᱟᱦᱟᱜ ᱛᱤᱦᱤᱧ ᱠᱷᱚᱱᱟᱜ ᱜᱮ ᱮᱛᱚᱦᱚᱵ ᱠᱟᱱᱟ ᱥᱮ ᱟᱨ ᱛᱤᱱᱟᱹᱜ ᱫᱤᱱ ᱠᱷᱚᱱᱟᱜ ᱱᱚᱣᱟ? ᱱᱚᱣᱟ ᱫᱚ ᱦᱚᱞᱟ ᱠᱷᱚᱱ ᱮᱛᱚᱦᱚᱵ ᱠᱟᱱᱟ᱾ ᱦᱚᱞᱟ ᱠᱷᱚᱱ᱾ ᱦᱮᱸ᱾ ᱟᱪᱪᱷᱟ, ᱴᱷᱤᱠ ᱜᱮᱭᱟ᱾ ᱠᱟᱛᱷᱟ ᱱᱟᱦᱟᱜ ᱱᱚᱝᱠᱟᱜ ᱠᱟᱱᱟ ᱱᱟᱭᱠᱮ ᱵᱟᱵᱟ, ᱡᱟᱦᱟᱸ ᱫᱚ ᱱᱟᱦᱟᱜ ᱥᱟᱱᱟᱢᱟᱜ ᱜᱮ ᱡᱟᱦᱟᱱᱟᱜ ᱜᱮᱵᱚᱱ ᱯᱨᱳᱜᱨᱟᱢᱟ, ᱢᱮᱱᱠᱷᱟᱱ ᱚᱱᱟ ᱱᱟᱦᱟᱜ ᱟᱛᱳ ᱴᱚᱞᱟ ᱨᱮ ᱥᱟᱱᱟᱢ ᱫᱚ ᱱᱟᱦᱟᱜ ᱵᱚᱱ ᱦᱚᱦᱚ ᱡᱟᱨᱣᱟᱜᱼᱟ᱾ ᱱᱚᱝᱠᱟ ᱱᱟᱦᱟᱜ ᱫᱩᱲᱩᱵ ᱢᱤᱫ ᱠᱟᱛᱮ ᱵᱚᱱ ᱜᱟᱞᱢᱟᱨᱟᱣᱟ ᱚᱱᱟ ᱠᱚ ᱤᱫᱤ ᱠᱟᱛᱮ, ᱟᱨ ᱚᱱᱟ ᱫᱚ ᱱᱟᱦᱟᱜ ᱡᱮᱞᱮᱠᱟ ᱚᱱᱟ ᱨᱮ ᱱᱤᱨᱱᱚᱭ ᱵᱚᱱ ᱦᱟᱛᱟᱣᱟ, ᱚᱱᱠᱟ ᱞᱮᱠᱟ ᱵᱚᱱ ᱠᱟᱹᱢᱤᱭᱟ᱾ ᱢᱮᱱᱠᱷᱟᱱ ᱪᱮᱫ ᱱᱚᱣᱟ ᱨᱮ ᱟᱯᱮ ᱚᱱᱟ ᱡᱟᱨᱣᱟ ᱞᱮᱱᱟ ᱯᱮ, ᱫᱩᱲᱩᱵ ᱡᱟᱨᱣᱟ, ᱱᱚᱝᱠᱟ ᱱᱟᱦᱟᱜ ᱟᱯᱮ ᱨᱮᱱ ᱞᱮᱠᱷᱟ ᱡᱚᱱᱟ ᱵᱟᱝ ᱟᱛᱳ ᱢᱚᱬᱮ ᱦᱚᱲ ᱱᱚᱣᱟ ᱠᱚ, ᱚᱱᱟ ᱤᱫᱤ ᱠᱟᱛᱮ ᱡᱟᱦᱟᱸ ᱫᱚ ᱱᱟᱦᱟᱜ ᱚᱱᱟ ᱫᱷᱚᱨᱚᱢ ᱥᱚᱢᱵᱟᱫ ᱡᱟᱦᱟᱸ ᱱᱟᱦᱟᱜ ᱢᱤᱫᱴᱟᱝ ᱯᱨᱳᱜᱨᱟᱢ ᱠᱟᱱᱟ, ᱚᱱᱟ ᱤᱫᱤ ᱠᱟᱛᱮ ᱱᱚᱝᱠᱟ ᱜᱟᱞᱢᱟᱨᱟᱣ ᱦᱩᱭ ᱠᱟᱱᱟ ᱟᱯᱮ ᱠᱚ ᱛᱟᱞᱟᱨᱮ? ᱵᱟᱝ ᱦᱩᱭ ᱠᱟᱱᱟ᱾ ᱟᱪᱪᱷᱟ, ᱟᱪᱪᱷᱟ᱾ ᱱᱚᱣᱟ ᱠᱚᱫᱚ ᱵᱚᱞᱮ ᱵᱟᱨ ᱦᱚᱲ ᱠᱟᱛᱷᱟ ᱛᱮᱜᱮ ᱦᱩᱭ ᱞᱮᱱᱟ, ᱟᱫᱚ ᱚᱱᱠᱟ ᱫᱩᱲᱩᱵ ᱴᱷᱟᱹᱣᱠᱟᱹ ᱠᱟᱛᱮ ᱫᱚ ᱵᱟᱝ ᱦᱩᱭ ᱠᱟᱱᱟ ᱜᱟᱯᱟᱞᱢᱟᱨᱟᱣ ᱫᱚ᱾ ᱮᱠᱟᱞ᱾ ᱵᱟᱝ, ᱦᱮᱸ᱾ ᱟᱪᱪᱷᱟ, ᱛᱮᱦᱮᱧ ᱱᱟᱦᱟᱜ ᱱᱚᱝᱠᱟ ᱠᱟᱱᱟ ᱱᱟᱭᱠᱮ ᱵᱟᱵᱟ, ᱛᱮᱦᱮᱧ ᱫᱚ ᱱᱟᱦᱟᱜ ᱱᱚᱜᱼᱚᱭ ᱡᱮ ᱯᱨᱟᱥᱫᱟ ᱟᱛᱳ ᱨᱮᱱ ᱠᱟᱱᱟᱢ, ᱟᱢ ᱫᱚ ᱱᱟᱦᱟᱜ ᱛᱮᱦᱮᱧ ᱱᱟᱭᱠᱮ ᱵᱟᱵᱟ ᱠᱟᱱ ᱛᱟᱵᱚᱱᱟᱢ, ᱢᱮᱱᱠᱷᱟᱱ ᱛᱮᱦᱮᱧ ᱫᱚ ᱟᱢ ᱫᱚ ᱦᱟᱸᱜ ᱛᱮᱦᱮᱧ ᱟᱹᱰᱤ ᱢᱟᱹᱱᱟᱱ ᱦᱚᱲ ᱠᱟᱱᱟᱢ, ᱢᱮᱱᱠᱷᱟᱱ ᱪᱤᱠᱟ ᱠᱟᱛᱮ ᱩᱱᱠᱩ ᱟᱯᱮ ᱠᱚ ᱠᱟᱬᱜᱚ ᱞᱚᱴᱚᱢ ᱠᱟᱛᱮ ᱛᱮᱦᱮᱧ ᱚᱱᱠᱟᱱᱟᱜ ᱯᱨᱳᱜᱨᱟᱢ ᱛᱮᱦᱮᱧ ᱟᱯᱮᱭᱟᱜ ᱚᱱᱟ ᱡᱟᱢᱟ ᱨᱮᱠᱚ ᱤᱭᱟᱹ ᱠᱮᱫᱟ, ᱵᱚᱞᱮ ᱦᱩᱭ ᱦᱚᱪᱚᱭᱮᱫᱟ ᱱᱚᱣᱟ ᱱᱟᱦᱟᱜ, ᱪᱮᱫ ᱞᱮᱠᱟ ᱱᱚᱣᱟᱢ ᱧᱮᱞ ᱮᱫᱟ? ᱱᱚᱣᱟ ᱫᱚ ᱤᱧᱦᱚᱸ ᱩᱱᱟᱹᱜ ᱦᱟᱹᱵᱤᱡ ᱫᱚ ᱵᱟᱹᱧ ᱥᱚᱪᱟᱣ ᱟᱠᱟᱫ ᱛᱟᱦᱮᱸᱜᱼᱟ, ᱢᱮᱱᱠᱷᱟᱱ ᱤᱧᱦᱚᱸ ᱠᱟᱛᱷᱟ ᱤᱧᱦᱚᱸ ᱩᱱᱤᱭᱟᱜ ᱵᱟᱹᱧ ᱵᱩᱡᱷᱟᱹᱣ ᱫᱟᱲᱮᱭᱟᱜ ᱛᱮ ᱩᱱᱤ ᱚᱱᱟ ᱦᱚᱨᱟ ᱨᱮᱜᱮ ᱢᱮᱱᱟᱭᱟ᱾ ᱮᱠᱟᱞ᱾ ᱚᱱᱟ ᱠᱟᱨᱚᱱ ᱛᱮᱜᱮ ᱤᱧᱦᱚᱸ ᱩᱱᱤᱭᱟᱜ ᱠᱟᱛᱷᱟ ᱛᱮᱜᱮᱧ ᱛᱷᱚᱲᱟ ᱤᱧᱦᱚᱸ ᱜᱟᱹᱞᱛᱤ ᱛᱮ ᱤᱧᱦᱚᱸᱧ ᱪᱟᱞᱟᱣ ᱧᱚᱜ ᱠᱟᱱ ᱜᱮᱭᱟ ᱤᱧᱦᱚᱸ᱾ ᱮᱠᱟᱞ, ᱮᱠᱟᱞ᱾ ᱡᱟᱦᱟᱸ ᱱᱟᱦᱟᱜ ᱢᱮᱱᱫᱟ ᱱᱟᱦᱟᱜ ᱩᱱᱤ ᱢᱮᱱᱟᱭᱟ, ᱢᱮᱱᱫᱟ ᱩᱱᱤ ᱫᱚ ᱱᱟᱦᱟᱜ ᱚᱠᱚᱭ ᱠᱟᱱᱟᱭ ᱚᱱᱟ ᱫᱷᱚᱨᱚᱢ ᱨᱮ? ᱵᱟᱹᱵᱞᱩ ᱦᱮᱢᱵᱨᱚᱢ᱾ ᱵᱟᱹᱵᱞᱩ ᱦᱮᱢᱵᱨᱚᱢ, ᱩᱱᱤ ᱫᱚ ᱱᱟᱦᱟᱜ ᱪᱮᱫ ᱯᱚᱫᱽ ᱨᱮ ᱢᱮᱱᱟᱭᱟ? ᱩᱱᱤ ᱫᱚ ᱟᱵᱚ ᱜᱟᱶᱛᱟ ᱪᱟᱞᱟᱣ ᱨᱮᱱ ᱱᱟᱭᱠᱮ, ᱥᱚᱨᱤ, ᱵᱤᱪᱟᱹᱨ ᱢᱟᱹᱡᱷᱤ ᱯᱚᱫᱽ ᱨᱮ ᱢᱮᱱᱟᱭᱟ᱾ ᱟᱪᱪᱷᱟ᱾ ᱯᱟᱨᱟᱱᱤᱠ, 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 ᱯᱟᱨᱟᱱᱤᱠ ᱯᱚᱫᱽ ᱨᱮ᱾ ᱟᱪᱪᱷᱟ, ᱟᱪᱪᱷᱟ᱾ ᱡᱮᱞᱮᱠᱟ ᱱᱟᱦᱟᱜ ᱟᱵᱚ ᱢᱟ ᱡᱟᱦᱟᱱᱟᱜ ᱜᱮ ᱱᱟᱦᱟᱜ ᱚᱱᱠᱟ ᱚᱱᱮ ᱵᱚᱱ ᱢᱮᱱᱮᱫ ᱞᱮᱠᱟ ᱡᱮ ᱟᱵᱚ ᱫᱚ ᱱᱟᱦᱟᱜ ᱜᱨᱟᱢ ᱥᱟᱵᱷᱟᱭᱟᱵᱚᱱ, ᱜᱟᱞᱢᱟᱨᱟᱣ ᱟᱵᱚᱱ᱾ ᱟᱫᱚ ᱪᱮᱫ ᱱᱟᱦᱟᱜ ᱱᱚᱣᱟ ᱠᱚ ᱤᱫᱤ ᱠᱟᱛᱮ ᱟᱯᱮ ᱜᱟᱞᱢᱟᱨᱟᱣ ᱡᱚᱠᱷᱚᱱ ᱩᱱᱤ ᱥᱟᱵᱚᱜ ᱠᱟᱱ ᱛᱟᱦᱮᱱᱟ, ᱩᱱ ᱥᱚᱢᱚᱭ ᱪᱮᱫ ᱜᱟᱞᱢᱟᱨᱟᱣ ᱵᱟᱝ ᱦᱩᱭ ᱞᱮᱱᱟ, ᱥᱮ ᱱᱚᱣᱟ ᱠᱷᱚᱱᱟᱜ ᱢᱟᱲᱟᱝ ᱨᱮ ᱚᱱᱟ ᱫᱷᱚᱨᱚᱢᱮ ᱪᱟᱞᱟᱣ ᱠᱟᱱ ᱛᱟᱦᱮᱱᱟ, ᱥᱮ ᱚᱱᱟ ᱠᱷᱚᱱ ᱛᱟᱭᱚᱢ? ᱚᱱᱟ ᱞᱟᱦᱟᱨᱮ ᱪᱟᱞᱟᱣ ᱠᱟᱱ ᱛᱟᱦᱮᱸ᱾ ᱦᱮᱸ, ᱞᱟᱦᱟᱨᱮ ᱪᱟᱞᱟᱣ ᱠᱟᱱ ᱛᱟᱦᱮᱸ᱾ ᱦᱮᱸ, ᱞᱟᱦᱟᱨᱮ ᱢᱟᱱᱮ ᱪᱟᱞᱟᱣ ᱱᱟᱦᱟᱜ ᱠᱟᱱ ᱩᱱᱤ ᱯᱟᱨᱟᱱᱤᱠ ᱟᱹᱣᱨᱤ ᱦᱩᱭᱩᱜ ᱨᱮᱜᱮ ᱦᱮᱸ᱾ ᱚᱱᱟ ᱫᱚ ᱱᱟᱦᱟᱜ ᱞᱟᱦᱟᱨᱮ ᱦᱟᱢᱮᱴ ᱠᱟᱜ ᱛᱟᱦᱮᱸ᱾ ᱦᱟᱢᱮᱴ ᱠᱟᱜ ᱛᱟᱦᱮᱸ᱾ ᱟᱪᱪᱷᱟ, ᱱᱟᱦᱟᱜ ᱠᱟᱛᱷᱟ ᱱᱚᱝᱠᱟ ᱨᱟᱠᱟᱵᱚᱜ ᱠᱟᱱᱟ ᱡᱮ ᱩᱱᱟᱹᱜ ᱢᱟᱨᱟᱝ ᱵᱟᱥᱛᱤ ᱛᱟᱯᱮ ᱱᱟᱦᱟᱜ, ᱡᱟᱦᱟᱸ ᱫᱚ ᱯᱨᱟᱥᱫᱟ ᱠᱟᱱᱟ, ᱨᱟᱭᱚᱛ ᱢᱮᱱᱟᱜ ᱯᱮᱭᱟ ᱵᱟᱝ, ᱟᱨ ᱞᱮᱠᱷᱟ ᱡᱚᱱᱟ ᱢᱮᱱᱟᱜ ᱯᱮᱭᱟ, ᱟᱨ ᱵᱟᱝ ᱵᱩᱫᱽᱫᱷᱤᱡᱤᱵᱤ ᱠᱚ ᱢᱮᱱᱟᱜ ᱠᱚᱣᱟ, ᱢᱮᱱᱠᱷᱟᱱ ᱪᱮᱫ ᱚᱱᱠᱟ ᱚᱱᱟ ᱦᱚᱨᱟ ᱨᱮᱱ ᱦᱚᱲ ᱡᱮ ᱱᱚᱰᱮ ᱫᱚᱦᱚ ᱚᱱᱟ ᱞᱟᱹᱠᱛᱤ ᱠᱟᱱᱟ, ᱡᱟᱹᱨᱩᱲᱟ? ᱵᱟᱝ, ᱱᱚᱣᱟ ᱫᱚ ᱮᱠᱫᱚᱢ ᱜᱮ ᱵᱟᱝ ᱞᱟᱹᱠᱛᱤᱭᱟ ᱚᱱᱟ ᱠᱚᱫᱚ᱾ ᱟᱫᱚ ᱱᱚᱣᱟ ᱫᱚ ᱟᱞᱮ ᱦᱚᱸᱞᱮ ᱵᱷᱩᱞ ᱠᱟᱜ ᱛᱟᱦᱮᱸᱫ, ᱩᱱᱟᱹᱜ ᱵᱟᱞᱮ ᱵᱟᱲᱟᱭ ᱠᱟᱜ ᱛᱟᱦᱮᱸᱫ, ᱚᱱᱟ ᱠᱟᱨᱚᱱ ᱛᱮ ᱩᱱᱤ ᱦᱚᱸᱞᱮ ᱫᱚᱦᱚ ᱠᱟᱫᱮ ᱛᱟᱦᱮᱸᱫ ᱵᱚᱞᱮ᱾ ᱮᱠᱟᱞ, ᱮᱠᱟᱞ᱾ ᱦᱮᱸ᱾ ᱛᱤᱦᱤᱧ ᱱᱚᱜᱼᱚᱭ ᱱᱟᱦᱟᱜ ᱡᱟᱦᱟᱸ ᱱᱚᱝᱠᱟᱱᱟᱜ ᱯᱨᱳᱜᱨᱟᱢ ᱦᱩᱭᱩᱜ ᱠᱟᱱᱟ, ᱛᱤᱦᱤᱧ ᱫᱚ ᱱᱟᱦᱟᱜ ᱥᱟᱱᱟᱢ ᱦᱚᱲ ᱠᱚ ᱧᱮᱞᱟ᱾ ᱛᱤᱦᱤᱧ ᱫᱚ ᱟᱨ ᱱᱤᱛᱚᱝ ᱫᱚ ᱤᱭᱩᱴᱩᱵᱽ ᱡᱟᱢᱟᱱᱟ, ᱥᱳᱥᱟᱞ ᱢᱤᱰᱤᱭᱟ ᱛᱟᱞᱟᱛᱮ ᱱᱚᱣᱟ ᱠᱚ ᱱᱟᱦᱟᱜ ᱟᱹᱰᱤ ᱟᱸᱴ ᱵᱷᱟᱭᱨᱟᱞᱚᱜᱼᱟ᱾ ᱟᱫᱚ ᱱᱟᱦᱟᱜ ᱛᱤᱦᱤᱧ ᱡᱟᱦᱟᱸ ᱫᱚ ᱟᱢᱟᱜ ᱜᱟᱶᱛᱟ ᱨᱮ ᱱᱟᱦᱟᱜ ᱡᱟᱦᱟᱸ ᱱᱚᱝᱠᱟᱱᱟᱜ ᱯᱨᱳᱜᱨᱟᱢ ᱦᱩᱭᱩᱜ ᱠᱟᱱᱟ, ᱡᱮ ᱱᱚᱣᱟ ᱱᱟᱦᱟᱜ ᱟᱯᱮ ᱨᱮᱱ ᱡᱟᱦᱟᱸᱭᱮᱢ ᱢᱮᱱᱮᱫ ᱠᱟᱱᱟ ᱡᱮ ᱚᱱᱟ ᱦᱚᱨᱟ ᱨᱮᱭ ᱛᱟᱦᱮᱸ ᱠᱟᱱᱟ, ᱩᱱᱤ ᱦᱚᱲ ᱜᱮ ᱱᱤᱛᱚᱜ ᱱᱚᱛᱮ ᱟᱵᱚ ᱥᱮᱫ ᱦᱚᱸ ᱢᱮᱱᱟᱭᱟ᱾ ᱢᱮᱱᱠᱷᱟᱱ ᱩᱱᱤ ᱦᱚᱲ ᱦᱚᱛᱮ ᱛᱮᱜᱮ ᱡᱟᱦᱟᱸ ᱱᱤᱛᱮᱢ ᱨᱚᱲ ᱠᱮᱫ ᱛᱟᱞᱟᱝᱟ ᱡᱮ ᱩᱱᱤ ᱦᱚᱲ ᱦᱚᱛᱮ ᱛᱮᱜᱮ ᱚᱱᱟ ᱯᱨᱳᱜᱨᱟᱢ ᱱᱚᱰᱮ ᱫᱚ ᱟᱸᱜᱚᱪ ᱟᱠᱟᱱᱟ ᱱᱟᱦᱟᱜ᱾ ᱟᱫᱚ ᱛᱤᱦᱤᱧ ᱚᱱᱟ ᱯᱨᱳᱜᱨᱟᱢ ᱡᱟᱦᱟᱸ ᱦᱩᱭᱩᱜ ᱠᱟᱱᱟ, ᱱᱚᱣᱟ ᱦᱟᱸᱜ ᱛᱤᱱᱟᱹᱜ ᱱᱟᱯᱟᱭᱮᱢ ᱢᱮᱛᱟᱜ ᱠᱟᱱᱟ ᱥᱮ ᱛᱤᱱᱟᱹᱜ ᱱᱚᱣᱟ ᱞᱟᱹᱜᱤᱫ ᱪᱮᱫ ᱠᱚᱢ ᱢᱮᱱᱟ ᱱᱟᱦᱟᱜ ᱢᱟ? ᱱᱚᱣᱟ ᱫᱚ ᱤᱧ ᱫᱚ ᱱᱟᱯᱟᱭ ᱫᱚ ᱵᱟᱹᱧ ᱢᱮᱛᱟᱜ ᱠᱟᱱᱟ ᱤᱧ ᱫᱚ᱾ ᱱᱚᱣᱟ ᱢᱟᱧ ᱧᱮᱞᱮᱫ ᱠᱟᱱ ᱡᱮ ᱡᱮᱭᱥᱮ ᱟᱛᱳ ᱨᱮ ᱩᱱᱤ ᱦᱚᱦᱚᱣᱟᱫ ᱠᱚᱣᱟ ᱟᱫᱷᱟᱨ ᱛᱮᱧ ᱧᱮᱞᱮᱫ ᱠᱟᱱᱟ ᱱᱩᱭ ᱟᱡ ᱜᱮ ᱴᱟᱱᱟᱣᱮᱫ ᱠᱚᱣᱟᱭ, ᱟᱠᱚᱣᱟᱜ ᱫᱷᱚᱨᱚᱢ ᱥᱮᱫ ᱤᱫᱤᱭᱮᱫ ᱠᱚᱣᱟᱭ᱾ ᱮᱠᱟᱞ, ᱮᱠᱟᱞ᱾ ᱦᱮᱸ᱾ ᱟᱨ ᱱᱟᱭᱠᱮ ᱵᱟᱵᱟ, ᱠᱟᱹᱴᱤᱡ ᱱᱚᱰᱮ ᱦᱟᱸᱜ ᱪᱮᱠᱮᱫ ᱢᱮᱭᱟ, ᱡᱮᱞᱮᱠᱟ ᱩᱱᱤᱢ ᱢᱮᱱᱮᱫᱼᱟ ᱡᱮ ᱩᱱᱠᱩ ᱫᱚ ᱩᱱᱠᱩᱣᱟᱜ ᱥᱚᱢᱟᱡᱽ ᱨᱮᱱ ᱦᱚᱲ ᱠᱟᱱᱟ, ᱩᱱᱠᱩᱭ ᱟᱹᱭᱩᱨᱮᱫ ᱠᱚᱣᱟ, ᱢᱮᱱᱠᱷᱟᱱ ᱟᱯᱮ ᱦᱚᱸᱛᱚ ᱟᱯᱮᱭᱟᱜ ᱥᱚᱢᱟᱡᱽ ᱨᱮᱯᱮ ᱫᱚᱦᱚ ᱠᱟᱫᱮᱭᱟ, ᱱᱚᱣᱟ ᱪᱮᱫ ᱞᱮᱠᱟᱢ ᱧᱮᱞ ᱮᱫᱟ? ᱟᱫᱚ ᱱᱚᱣᱟ ᱢᱟ ᱮᱱᱛᱮ ᱛᱷᱚᱲᱟ ᱟᱞᱮ ᱥᱚᱢᱟᱡᱽ ᱨᱮ ᱚᱱᱠᱟ ᱜᱚᱴᱷᱚᱱ ᱵᱟᱝ ᱠᱟᱨᱚᱱ ᱛᱮ ᱩᱱᱤ ᱪᱮᱫ ᱦᱚᱸ ᱵᱟᱞᱮ ᱢᱮᱱ ᱫᱟᱲᱮ ᱠᱟᱣᱫᱮᱭᱟ᱾ ᱮᱠᱟᱞ, ᱮᱠᱟᱞ᱾ ᱟᱫᱚ ᱱᱤᱛᱚᱜ ᱞᱮ ᱵᱟᱲᱟᱭ ᱠᱮᱫ ᱠᱷᱟᱡ ᱱᱚᱣᱟ ᱛᱷᱚᱲᱟ ᱪᱮᱛᱟᱱ ᱯᱚᱫᱽ ᱠᱷᱚᱡ ᱦᱚᱸ ᱵᱟᱝ ᱵᱚᱞᱮ ᱱᱚᱝᱠᱟ ᱠᱟᱹᱢᱤ ᱯᱮ, ᱟᱯᱮ ᱫᱚᱞᱮ ᱜᱚᱲᱚ ᱟᱯᱮᱭᱟ᱾ ᱟᱫᱚ ᱚᱱᱟᱛᱮ ᱟᱞᱮ ᱱᱤᱛᱚᱜ ᱞᱮ ᱦᱤᱢᱢᱚᱛ ᱮᱫᱟ, ᱵᱟᱝ ᱩᱱᱤ ᱫᱚ ᱡᱟᱦᱟᱸ ᱞᱮᱠᱟ ᱛᱮᱜᱮ ᱞᱮ ᱚᱪᱚᱜ ᱜᱮᱭᱟᱞᱮ ᱩᱱᱤ ᱫᱚ᱾ ᱮᱠᱟᱞ, ᱮᱠᱟᱞ, ᱮᱠᱟᱞ᱾ ᱟᱨ ᱡᱟᱦᱟᱸ ᱱᱟᱦᱟᱜ ᱵᱚᱱ ᱧᱮᱞ ᱮᱫᱟ ᱱᱤᱛᱚᱜ ᱟᱵᱚ ᱯᱨᱟᱥᱫᱟ ᱟᱛᱳ ᱨᱮᱱ ᱡᱟᱦᱟᱸ ᱫᱚ ᱱᱟᱭᱠᱮ ᱵᱟᱵᱟ ᱥᱟᱶ ᱵᱚᱱ ᱜᱟᱞᱢᱟᱨᱟᱜ ᱠᱟᱱᱟ ᱟᱨ ᱟᱵᱚ ᱯᱟᱱᱛᱮ ᱨᱮ ᱢᱮᱱᱟᱭᱟ, ᱛᱤᱦᱤᱧ ᱱᱟᱦᱟᱜ ᱱᱩᱠᱩ ᱵᱟᱝ ᱵᱟᱲᱟᱭ ᱠᱟᱨᱚᱱ ᱛᱮ ᱛᱤᱦᱤᱧ ᱫᱚ ᱡᱟᱦᱟᱸ ᱤᱥᱟᱹᱭ ᱥᱚᱢᱟᱡᱽ ᱵᱚᱱ ᱢᱮᱛᱟᱜ ᱠᱟᱱᱟ, ᱚᱱᱟ ᱤᱥᱟᱹᱭ ᱥᱚᱢᱟᱡᱽ ᱨᱮᱱ ᱡᱟᱦᱟᱸ ᱫᱚ ᱱᱟᱦᱟᱜ ᱛᱟᱦᱮᱸ ᱞᱮᱱᱟ, ᱩᱱᱤ ᱜᱮ ᱛᱤᱦᱤᱧ ᱟᱵᱚᱣᱟᱜ ᱡᱟᱦᱟᱸ ᱢᱟᱨᱮ ᱫᱷᱚᱨᱚᱢ, ᱡᱟᱦᱟᱸ ᱫᱚ ᱡᱟᱦᱮᱨ ᱯᱩᱡᱟᱹ, ᱢᱟᱹᱡᱷᱤ ᱯᱩᱡᱟᱹ ᱵᱚᱱ ᱢᱮᱛᱟᱜ ᱠᱟᱱᱟ, ᱚᱱᱟ ᱫᱷᱟᱯ ᱨᱮ ᱛᱤᱦᱤᱧ ᱡᱟᱦᱟᱸ ᱫᱚ ᱯᱟᱨᱟᱱᱤᱠ ᱵᱟᱵᱟ ᱠᱚ ᱪᱩᱱᱟᱹᱣ ᱠᱟᱫᱮᱭᱟ ᱱᱟᱦᱟᱜ, ᱚᱱᱟ ᱫᱚ ᱱᱟᱦᱟᱜ ᱵᱟᱝ ᱠᱚ ᱵᱟᱲᱟᱭ ᱡᱚᱝ ᱠᱟᱱ ᱛᱟᱦᱮᱱᱟ᱾ ᱚᱱᱠᱟᱱᱟᱜ ᱠᱟᱛᱷᱟ ᱱᱚᱰᱮ ᱠᱷᱚᱱ ᱩᱪᱷᱱᱟᱹᱜ ᱠᱟᱱᱟ, ᱡᱟᱦᱟᱸ ᱫᱚ ᱟᱵᱚᱨᱮᱱ ᱱᱟᱭᱠᱮ ᱵᱟᱵᱟ ᱢᱮᱱᱟᱭᱟ ᱥᱟᱢᱱᱮ ᱨᱮ᱾ ᱢᱮᱱᱠᱷᱟᱱ ᱪᱮᱫ ᱚᱱᱟ ᱠᱚ ᱤᱫᱤ ᱠᱟᱛᱮ ᱟᱯᱮ ᱪᱮᱫ ᱠᱟᱫᱟᱢ ᱯᱮ ᱱᱚᱝᱠᱟᱱᱟᱜ ᱯᱮ ᱩᱴᱷᱟᱹᱣ ᱠᱟᱫᱟ ᱡᱮ ᱩᱱᱤ ᱚᱸᱰᱮ ᱠᱷᱚᱱᱟᱜ ᱵᱚᱱ ᱵᱚᱫᱚᱞᱮᱭᱟ ᱥᱮ ᱩᱱᱤ ᱜᱮᱭ ᱛᱟᱦᱮᱱᱟ, ᱱᱚᱝᱠᱟᱱᱟᱜ ᱟᱯᱮᱭᱟᱜ ᱦᱩᱫᱤᱥ ᱨᱮ? ᱵᱟᱝ, ᱵᱚᱫᱚᱞᱮᱭᱟᱞᱮ᱾ ᱵᱚᱫᱚᱞᱮᱭᱟ ᱯᱮ᱾ ᱮᱠᱟᱞ, ᱮᱠᱟᱞ᱾ ᱟᱪᱪᱷᱟ, ᱛᱤᱦᱤᱧ ᱢᱟ ᱦᱟᱸᱜ ᱩᱱᱤ ᱯᱮ ᱵᱚᱫᱚᱞᱮ ᱜᱮᱭᱟ, ᱱᱤᱛᱚᱜ ᱯᱮ ᱵᱟᱰᱟᱭ ᱧᱟᱢ ᱠᱮᱫᱟ, ᱢᱮᱱᱠᱷᱟᱱ ᱱᱚᱣᱟ ᱯᱨᱳᱜᱨᱟᱢ ᱡᱟᱦᱟᱸ ᱢᱮᱱᱟᱜᱼᱟ ᱢᱤᱫᱴᱟᱝ, ᱩᱱᱠᱩ ᱠᱚ ᱤᱫᱤ ᱠᱟᱛᱮ ᱥᱮ ᱩᱱᱤ ᱡᱟᱦᱟᱸᱭ ᱯᱟᱨᱟᱱᱤᱠ ᱢᱮᱱ ᱠᱟᱛᱮ ᱩᱱᱤ ᱟᱹᱭᱩᱨ ᱠᱟᱛᱮ ᱡᱟᱦᱟᱸ ᱫᱚ ᱯᱨᱳᱜᱨᱟᱢ ᱱᱚᱰᱮ ᱫᱚ ᱱᱟᱦᱟᱜ ᱱᱚᱜᱼᱚᱭ ᱦᱚᱞᱟ ᱠᱷᱚᱱᱟᱜ ᱮᱛᱚᱦᱚᱵ ᱠᱟᱱᱟ ᱛᱤᱦᱤᱧ ᱫᱷᱟᱹᱨᱤᱡ, ᱢᱮᱱᱠᱷᱟᱱ ᱱᱚᱣᱟ ᱤᱫᱤ ᱠᱟᱛᱮ ᱪᱮᱫ ᱱᱚᱝᱠᱟᱱᱟᱜ ᱯᱮ ᱦᱩᱫᱤᱥ ᱵᱟᱲᱟᱣ ᱠᱟᱱᱟ? ᱱᱚᱣᱟ ᱯᱨᱳᱜᱨᱟᱢ ᱪᱟᱵᱟ ᱠᱟᱛᱮ? ᱵᱚᱞᱮ ᱱᱚᱣᱟ ᱤᱫᱤ ᱠᱟᱛᱮ ᱱᱟᱦᱟᱜ, ᱱᱚᱣᱟ ᱤᱫᱤ ᱠᱟᱛᱮ ᱡᱟᱦᱟᱱᱟᱜ ᱟᱯᱮᱭᱟᱜ ᱠᱟᱛᱷᱟ ᱟᱪᱟᱨ ᱵᱤᱪᱟᱹᱨ ᱵᱟᱝ ᱵᱮᱥ ᱦᱩᱭᱩᱜ ᱠᱟᱱ ᱜᱮᱭᱟ, ᱵᱟᱹᱲᱤᱡ ᱦᱩᱭᱩᱜ ᱠᱟᱱᱟ, ᱱᱚᱣᱟ ᱱᱟᱦᱟᱜ ᱛᱤᱱᱟᱹᱜ ᱢᱟᱨᱟᱝ ᱟᱯᱮ ᱛᱟᱞᱟᱨᱮ ᱱᱚᱣᱟ ᱜᱟᱞᱢᱟᱨᱟᱣ ᱯᱮ? ᱱᱚᱣᱟ ᱫᱚᱞᱮ ᱫᱚᱦᱚ ᱦᱚᱪᱚᱭᱟ ᱵᱟᱝ, ᱱᱚᱣᱟ ᱜᱟᱞᱢᱟᱨᱟᱣ ᱫᱚ ᱵᱚᱞᱮ ᱟᱹᱰᱤ ᱱᱚᱣᱟ ᱤᱭᱟᱹ ᱫᱷᱚᱨᱚᱢ, ᱱᱚᱣᱟ ᱫᱷᱚᱨᱚᱢ ᱨᱮᱫᱚ ᱠᱟᱛᱷᱟ ᱱᱟᱦᱟᱜ ᱱᱚᱝᱠᱟᱭᱮᱱᱟ ᱱᱟᱭᱠᱮ ᱵᱟᱵᱟ, ᱫᱷᱚᱨᱚᱢ ᱫᱚᱠᱚ ᱢᱮᱱᱟ ᱱᱟᱦᱟᱜ ᱡᱟᱦᱟᱸᱴᱟᱜ ᱜᱮ ᱵᱟᱝ ᱵᱟᱹᱲᱤᱡᱼᱟ᱾ ᱦᱮᱸ, ᱫᱷᱚᱨᱚᱢ ᱠᱷᱟᱱ ᱫᱚ ᱦᱟᱸᱜ ᱱᱚᱣᱟ ᱦᱚᱸ ᱱᱟᱯᱟᱭ ᱜᱮᱭᱟ, ᱫᱷᱚᱨᱚᱢ ᱫᱚ ᱱᱟᱦᱟᱜ ᱵᱟᱵᱚᱱ ᱵᱟᱹᱲᱤᱡ ᱮᱫᱟ, ᱢᱮᱱᱠᱷᱟᱱ ᱫᱷᱚᱨᱚᱢ ᱱᱟᱯᱟᱭ ᱜᱮᱭᱟ, ᱱᱚᱣᱟ ᱵᱚᱱ ᱵᱟᱰᱟᱭ ᱠᱟᱱᱟ᱾ ᱢᱮᱱᱠᱷᱟᱱ ᱛᱤᱦᱤᱧ ᱟᱯᱮ ᱠᱚ ᱛᱟᱲᱟᱢ ᱯᱟᱨᱚᱢ ᱠᱟᱛᱮ ᱡᱟᱦᱟᱸ ᱯᱨᱳᱜᱨᱟᱢ ᱱᱚᱰᱮ ᱚᱨᱟᱢ ᱮᱱᱟ ᱱᱟᱦᱟᱜ, ᱱᱚᱣᱟ ᱦᱟᱸᱜ ᱛᱤᱱᱟᱹᱜ ᱢᱚᱡᱽ ᱦᱩᱭᱩᱜᱚᱜ ᱠᱟᱱᱟ? ᱱᱚᱣᱟ ᱠᱚᱫᱚ ᱮᱱᱛᱮ ᱟᱞᱮ ᱠᱚ ᱛᱟᱲᱟᱢ ᱯᱟᱨᱚᱢ ᱠᱟᱛᱮ ᱢᱟᱱᱟᱣ ᱠᱮᱫ ᱠᱷᱟᱡ ᱫᱚ ᱛᱷᱚᱲᱟ ᱤᱭᱟᱹ ᱧᱚᱜ ᱜᱮ ᱦᱩᱭᱩᱜ ᱠᱟᱱᱟ, ᱜᱟᱞᱟᱛ ᱧᱚᱜ ᱜᱮ ᱦᱩᱭᱩᱜ ᱠᱟᱱᱟ᱾ ᱮᱠᱟᱞ, ᱮᱠᱟᱞ᱾ ᱛᱤᱦᱤᱧ ᱥᱟᱱᱟᱢ ᱦᱚᱲ ᱠᱚ ᱵᱟᱰᱟᱭᱟ, ᱢᱤᱫᱴᱟᱝ ᱟᱛᱳ ᱫᱚ ᱚᱸᱰᱮᱱ ᱠᱚ ᱜᱟᱶᱛᱟ ᱨᱮᱱ ᱡᱟᱦᱟᱸ ᱫᱚ ᱢᱟᱺᱡᱷᱤ ᱵᱟᱵᱟ ᱠᱚ, ᱱᱟᱭᱠᱮ ᱵᱟᱵᱟ ᱠᱚ ᱛᱟᱦᱮᱱᱟ, ᱱᱩᱠᱩ ᱠᱚ ᱦᱚᱛᱮ ᱛᱮᱜᱮ ᱥᱟᱱᱟᱢ ᱞᱮᱠᱟᱱᱟᱜ ᱫᱤᱥ ᱦᱩᱫᱤᱥ ᱥᱮ ᱡᱟᱦᱟᱸ ᱞᱮᱠᱟᱱᱟᱜ ᱜᱮ ᱠᱚ ᱱᱤᱨᱱᱚᱭ ᱠᱚ ᱦᱟᱛᱟᱣᱟ, ᱩᱱᱠᱩ ᱦᱚᱛᱮ ᱛᱮᱜᱮ ᱦᱟᱛᱟᱣᱟ᱾ ᱛᱤᱦᱤᱧ ᱢᱮᱱᱠᱷᱟᱱ ᱚᱱᱠᱟ ᱫᱩᱲᱩᱵ ᱡᱟᱨᱣᱟ ᱠᱟᱛᱮ ᱫᱚ ᱦᱟᱸᱜ ᱱᱚᱣᱟ ᱱᱤᱨᱱᱚᱭ ᱟᱯᱮ ᱛᱟᱞᱟᱨᱮ ᱵᱟᱝ ᱦᱟᱛᱟᱣ ᱟᱠᱟᱱᱟ᱾ ᱵᱟᱝ᱾ ᱵᱟᱝ᱾ ᱪᱚᱞᱚ ᱴᱷᱤᱠ ᱜᱮᱭᱟ, ᱟᱵᱚᱨᱮᱱ ᱱᱟᱭᱠᱮ ᱵᱟᱵᱟ ᱥᱟᱶ ᱟᱭᱢᱟ ᱜᱟᱱ ᱠᱟᱛᱷᱟ ᱵᱚᱱ ᱵᱟᱰᱟᱭ ᱠᱮᱫᱟ᱾ ᱱᱤᱛᱚᱜ ᱢᱤᱫ ᱵᱟᱨ ᱟᱨᱦᱚᱸ ᱢᱮᱱᱟᱜ ᱠᱚᱛᱟ ᱵᱚᱱᱟ, ᱩᱱᱠᱩ ᱥᱟᱶ ᱵᱚᱱ ᱜᱟᱞᱢᱟᱨᱟᱜ ᱠᱟᱱᱟ᱾ ᱫᱮᱞᱟ ᱱᱟᱦᱟᱜ ᱥᱟᱭᱤᱰ ᱥᱮᱫ, ᱢᱟᱥᱮ ᱱᱟᱦᱟᱜ ᱟᱢᱟᱜ ᱩᱯᱨᱩᱢ ᱠᱟᱹᱴᱤᱡ ᱮᱢ ᱞᱟᱹᱭᱟ᱾ ᱱᱩᱱᱩᱞᱟᱞ ᱦᱮᱢᱵᱨᱚᱢ᱾ ᱱᱩᱱᱩᱞᱟᱞ ᱦᱮᱢᱵᱨᱚᱢ᱾ ᱟᱢ ᱯᱟᱨᱟᱥᱫᱟ ᱨᱮᱱ ᱜᱮ ᱦᱟᱸᱜ? ᱯᱟᱨᱟᱥᱫᱟ ᱨᱮᱱ ᱠᱟᱱ ᱜᱤᱭᱟᱹᱧ᱾ ᱟᱪᱪᱷᱟ, ᱟᱪᱪᱷᱟ᱾ ᱟᱢ ᱫᱚ ᱱᱟᱦᱟᱜ ᱪᱮᱫ ᱠᱷᱚᱱ ᱮᱢ ᱠᱟᱹᱢᱤ ᱠᱟᱱᱟ? ᱤᱧ ᱫᱚ ᱱᱚᱣᱟ ᱦᱟᱞ ᱯᱷᱤᱞᱦᱟᱞ ᱠᱚ ᱪᱩᱱᱟᱹᱣ ᱠᱟᱹᱫᱤᱧᱟ᱾ ᱩᱱᱤ ᱵᱷᱩᱭᱟᱹᱭ ᱜᱚᱡ ᱮᱱ ᱠᱟᱨᱚᱱ ᱛᱮ ᱜᱚᱰᱮᱛ ᱨᱮᱠᱚ ᱪᱩᱱᱟᱹᱣ ᱠᱟᱹᱫᱤᱧᱟ᱾ ᱟᱪᱪᱷᱟ, ᱟᱪᱪᱷᱟ, ᱜᱚᱰᱮᱛ᱾ ᱦᱮᱸ᱾ ᱟᱨ ᱪᱚᱞᱚ ᱴᱷᱤᱠ ᱜᱮᱭᱟ, ᱜᱚᱰᱮᱛ ᱠᱟᱱᱟᱭ ᱱᱟᱦᱟᱜ, ᱟᱨ ᱱᱩᱭ ᱟᱢᱨᱮᱱ ᱥᱚᱸᱜᱮ ᱱᱟᱦᱟᱜ ᱡᱟᱦᱟᱸ ᱫᱚ ᱱᱟᱭᱠᱮ ᱵᱟᱵᱟ ᱦᱚᱸ᱾ ᱟᱪᱪᱷᱟ ᱜᱚᱰᱮᱛ, ᱟᱢ ᱱᱚᱣᱟ ᱞᱟᱹᱭ ᱢᱮ ᱡᱮ ᱱᱚᱜᱼᱚᱭ ᱱᱟᱦᱟᱜ ᱯᱨᱳᱜᱨᱟᱢ ᱡᱟᱦᱟᱸ ᱫᱚ ᱱᱚᱰᱮ ᱦᱩᱭᱩᱜᱚᱜ ᱠᱟᱱᱟ ᱦᱚᱞᱟ ᱠᱷᱚᱱᱟᱜ, ᱟᱨ ᱡᱮᱞᱮᱠᱟ ᱱᱟᱦᱟᱜ ᱚᱸᱰᱮ ᱵᱮᱱᱟᱨ ᱨᱮ ᱧᱮᱞᱮᱱ ᱛᱮᱜᱮ ᱛᱮᱦᱮᱧ ᱱᱚᱛᱮᱧ ᱫᱟᱬᱟ ᱛᱤᱭᱳᱜ ᱠᱮᱫᱟ, ᱟᱫᱚ ᱱᱟᱦᱟᱜ ᱚᱱᱟ ᱤᱫᱤ ᱠᱟᱛᱮ ᱜᱮ ᱠᱤᱪᱷᱩ ᱜᱟᱞᱢᱟᱨᱟᱣ ᱟᱯᱮ ᱠᱚ ᱥᱟᱶ ᱱᱚᱜᱼᱚᱭ ᱧᱟᱯᱟᱢᱮᱱ ᱜᱮᱭᱟ᱾ ᱛᱚᱵᱮ ᱱᱟᱦᱟᱜ ᱚᱱᱟ ᱡᱟᱦᱟᱸ ᱫᱚ ᱢᱤᱫᱴᱟᱝ ᱢᱮᱞᱟ ᱞᱮᱠᱟᱱᱟᱜ ᱡᱤᱱᱤᱥ ᱠᱟᱱᱟ ᱥᱮ ᱪᱮᱫ ᱞᱮᱠᱟᱱᱟᱜ ᱡᱤᱱᱤᱥ ᱠᱟᱱᱟ, ᱚᱱᱟ ᱱᱟᱦᱟᱜ ᱠᱟᱹᱴᱤᱡ ᱮᱢ ᱞᱟᱹᱭᱟ᱾ ᱢᱮᱞᱟ ᱞᱮᱠᱟᱱᱟᱜ ᱡᱤᱱᱤᱥ ᱫᱚ ᱵᱟᱝ ᱠᱟᱱᱟ, ᱟᱞᱮ ᱫᱚ ᱠᱳᱭ ᱡᱟᱱᱠᱟᱨᱤ ᱱᱚᱣᱟ ᱫᱚ ᱵᱟᱹᱱᱩᱜ ᱛᱟᱞᱮᱭᱟ᱾ ᱟᱞᱮ ᱥᱮ ᱟᱞᱮ ᱡᱟᱦᱟᱸ ᱮᱱᱛᱮᱫ ᱢᱮᱱ ᱦᱚᱲ ᱦᱚᱸ ᱚᱱᱟ ᱫᱚ ᱵᱟᱞᱮ ᱵᱟᱰᱟᱭ ᱫᱟᱲᱮᱭᱟᱜ ᱠᱟᱱᱟ᱾ ᱟᱪᱪᱷᱟ ᱜᱚᱰᱮᱛ ᱵᱟᱵᱟ, ᱱᱚᱰᱮ ᱱᱟᱦᱟᱜ ᱤᱧ ᱧᱮᱞᱮᱫ ᱠᱚᱣᱟ ᱦᱚᱨ ᱠᱷᱚᱱ ᱢᱟ ᱡᱷᱟᱹᱞ ᱡᱷᱟᱹᱞ ᱠᱷᱚᱱ ᱯᱮᱲᱟ ᱦᱚᱲ ᱠᱚ ᱥᱮᱴᱮᱨᱚᱜ ᱠᱟᱱᱟ᱾ ᱦᱮᱸ, ᱚᱠᱚᱭ ᱜᱟᱹᱰᱤ ᱛᱮ, ᱚᱠᱚᱭ ᱛᱟᱲᱟᱢ ᱛᱮ, ᱟᱹᱰᱤ ᱢᱚᱡᱽ ᱥᱟᱡᱽᱵᱟᱡᱽ ᱠᱟᱛᱮ᱾ ᱪᱮᱫ ᱱᱚᱝᱠᱟ ᱱᱟᱦᱟᱜ ᱟᱯᱮ ᱫᱚ ᱨᱟᱹᱥᱠᱟᱹ ᱵᱟᱹᱱᱩᱜᱼᱟ ᱚᱱᱟᱨᱮ? ᱱᱤᱛ ᱫᱷᱟᱹᱨᱤᱡ ᱫᱚ ᱵᱟᱹᱱᱩᱜ ᱛᱟᱞᱮᱭᱟ ᱟᱞᱮᱭᱟᱜ ᱫᱚ᱾ ᱮᱠᱟᱞ᱾ ᱱᱮᱣᱛᱟ ᱵᱟᱯᱮ ᱧᱟᱢ ᱠᱟᱜᱼᱟ? ᱵᱟᱞᱮ ᱧᱟᱢ ᱠᱟᱫᱟ᱾ ᱛᱤᱦᱤᱧ ᱟᱯᱮᱭᱟᱜ ᱠᱩᱰᱟᱹᱢ ᱨᱮ ᱦᱩᱭᱩᱜ ᱠᱟᱱᱟ ᱯᱨᱳᱜᱨᱟᱢ, ᱱᱮᱣᱛᱟ ᱵᱟᱯᱮ ᱧᱟᱢ ᱠᱟᱜᱼᱟ? ᱵᱟᱞᱮ ᱧᱟᱢ ᱠᱟᱫᱟ᱾ ᱪᱚᱞᱚ ᱴᱷᱤᱠ ᱜᱮᱭᱟ, ᱡᱟᱦᱟᱸ ᱫᱚ ᱜᱚᱰᱮᱛ ᱵᱟᱵᱟ ᱵᱚᱱ ᱧᱮᱞᱮ ᱠᱟᱱᱟ, ᱡᱟᱦᱟᱸ ᱫᱚ ᱟᱠᱚᱣᱟᱜ ᱠᱩᱰᱟᱹᱢ ᱨᱮ ᱢᱤᱫᱴᱟᱝ ᱯᱨᱳᱜᱨᱟᱢ ᱠᱚ ᱚᱨᱟᱢ ᱠᱟᱜᱼᱟ, ᱟᱨ ᱛᱤᱦᱤᱧ ᱚᱱᱟ ᱠᱩᱰᱟᱹᱢ ᱚᱲᱟᱜ ᱨᱮᱱ ᱦᱚᱲ ᱠᱚᱜᱮ ᱱᱚᱝᱠᱟ ᱡᱟᱱᱠᱟᱨᱤ ᱵᱟᱹᱱᱩᱜᱼᱟ ᱱᱟᱦᱟᱜ, ᱢᱮᱱᱠᱷᱟᱱ ᱱᱚᱣᱟ ᱯᱨᱳᱜᱨᱟᱢ ᱛᱤᱱᱟᱹᱜ ᱞᱟᱦᱟ ᱥᱮᱱ ᱪᱮᱫ ᱞᱮᱠᱟ ᱦᱩᱭ ᱫᱟᱲᱮᱭᱟᱜ ᱠᱟᱱᱟ᱾ ᱮᱸᱰᱮᱠᱷᱟᱱ ᱜᱚᱰᱮᱛ ᱵᱟᱵᱟ ᱟᱨᱦᱚᱸᱧ ᱠᱩᱞᱤᱭᱮᱫᱮ ᱠᱟᱱᱟ ᱢᱤᱫ ᱵᱟᱨ ᱠᱟᱛᱷᱟ᱾ ᱟᱪᱪᱷᱟ, ᱡᱟᱦᱟᱸ ᱫᱚ ᱦᱟᱸᱜ ᱯᱨᱳᱜᱨᱟᱢ ᱚᱨᱟᱢᱚᱜ ᱠᱟᱱ ᱛᱟᱦᱮᱸ ᱩᱱ ᱥᱚᱢᱚᱭ ᱫᱚ ᱪᱮᱫ ᱵᱟᱯᱮ ᱛᱟᱦᱮᱸ ᱠᱟᱱᱟ? ᱛᱟᱦᱮᱸ ᱠᱟᱱ ᱜᱮᱭᱟᱞᱮ, ᱟᱫᱚ ᱱᱚᱣᱟ ᱨᱮᱭᱟᱜ ᱮᱱᱛᱮᱫ ᱠᱳᱭ ᱡᱟᱱᱠᱟᱨᱤ ᱜᱮ ᱵᱟᱝ, ᱪᱮᱫ ᱥᱮ ᱪᱮᱫ ᱠᱚ ᱵᱮᱱᱟᱣ ᱮᱫᱟ ᱥᱮ ᱵᱟᱠᱚ ᱵᱮᱱᱟᱣ ᱮᱫᱟ, ᱱᱚᱣᱟ ᱨᱮᱭᱟᱜ ᱤᱭᱟᱹ ᱜᱮ ᱵᱟᱞᱮ ᱵᱟᱰᱟᱭᱟ᱾ ᱟᱪᱪᱷᱟ, ᱠᱩᱞᱤ ᱠᱩᱯᱩᱞᱤ ᱵᱟᱯᱮ ᱫᱚᱦᱚ ᱞᱮᱫᱟ? ᱵᱟᱝ᱾ ᱵᱟᱞᱮ ᱫᱚᱦᱚ ᱠᱟᱫᱟ ᱱᱚᱣᱟ ᱫᱚ᱾ ᱟᱪᱪᱷᱟ, ᱟᱪᱪᱷᱟ᱾ ᱟᱵᱚ ᱢᱟ ᱵᱚᱱ ᱞᱟᱹᱭᱟ, ᱡᱟᱦᱟᱸ ᱫᱚ ᱟᱛᱳ ᱨᱮᱱ ᱢᱟᱺᱡᱷᱤ ᱵᱟᱵᱟᱭ ᱛᱟᱦᱮᱱ ᱛᱟᱵᱚᱱᱟ, ᱢᱤᱫᱴᱮᱱ ᱢᱮᱱ, ᱢᱟᱱᱮ ᱢᱤᱫᱴᱮᱱ ᱠᱷᱩᱱᱴᱤ ᱞᱮᱠᱟᱱ ᱦᱚᱲ, ᱩᱱᱤ ᱴᱷᱮᱱ ᱥᱟᱱᱟᱢ ᱠᱷᱚᱵᱚᱨ ᱪᱟᱞᱟᱜᱼᱟ, ᱢᱮᱱᱠᱷᱟᱱ ᱩᱱᱤ ᱪᱮᱫ ᱢᱟᱺᱡᱷᱤ ᱵᱟᱵᱟ ᱴᱷᱮᱱ ᱱᱚᱝᱠᱟᱱᱟᱜ ᱠᱷᱚᱵᱚᱨ ᱵᱟᱝ ᱪᱟᱞᱟᱣ ᱞᱮᱱᱟ? ᱵᱟᱝ ᱪᱟᱞᱟᱣ ᱠᱟᱱᱟ᱾ ᱥᱮ ᱮᱱᱛᱮ ᱩᱱᱤ ᱴᱷᱮᱱ ᱪᱟᱞᱟᱣ ᱠᱟᱱᱟ, ᱟᱞᱮ ᱴᱷᱮᱱ ᱫᱚ ᱵᱟᱝ ᱦᱮᱡ ᱞᱮᱱᱟ᱾ ᱟᱪᱪᱷᱟ, ᱮᱠᱟᱞ, ᱮᱠᱟᱞ᱾ ᱦᱮᱸ, ᱵᱟᱝ ᱦᱮᱡ ᱞᱮᱱᱟ᱾ ᱪᱚᱞᱚ ᱴᱷᱤᱠ ᱜᱮᱭᱟ, ᱟᱵᱚᱨᱮᱱ ᱜᱚᱰᱮᱛ ᱵᱟᱵᱟ ᱦᱚᱸ ᱛᱮᱦᱮᱧ ᱱᱚᱜᱼᱚᱭ ᱟᱸᱫᱷᱟᱨ ᱜᱮ ᱢᱮᱱᱟᱭ ᱛᱟᱵᱚᱱᱟ, ᱠᱷᱚᱵᱚᱨ ᱱᱩᱭ ᱦᱚᱸ ᱵᱟᱭ ᱵᱟᱲᱟᱭ ᱠᱟᱫᱟ ᱚᱠᱟ ᱥᱮᱫ ᱠᱷᱚᱱ ᱦᱚᱸ, ᱟᱛᱳ ᱜᱟᱶᱛᱟ ᱠᱚᱨᱮᱱ ᱦᱚᱸ ᱵᱟᱠᱚ ᱵᱟᱲᱟᱭᱟ᱾ ᱵᱟᱠᱚ ᱵᱟᱰᱟᱭᱟ᱾ ᱛᱚ ᱡᱟᱦᱟᱸ ᱞᱮᱠᱟ ᱯᱮ ᱟᱸᱡᱚᱢ ᱠᱮᱫ ᱜᱮᱭᱟ ᱱᱚᱣᱟ ᱵᱷᱤᱰᱤᱭᱳ ᱨᱮ, ᱡᱮ ᱵᱟᱝᱟ ᱟᱹᱛᱩ ᱦᱚᱲ ᱠᱚ ᱞᱟᱹᱭ ᱦᱚᱪᱚ ᱠᱮᱜᱼᱟ ᱥᱮ ᱟᱹᱛᱩ ᱨᱤᱱᱤᱡ ᱡᱟᱦᱟᱸᱭ ᱫᱚ ᱱᱟᱭᱠᱮ ᱵᱚᱱ ᱢᱮᱛᱟᱭ ᱠᱟᱱᱟ, ᱱᱟᱭᱠᱮ ᱢᱮᱱ ᱦᱚᱪᱚ ᱠᱮᱜᱼᱟ, ᱡᱟᱦᱟᱸᱭ ᱫᱚ ᱩᱱᱤ ᱵᱟᱵᱞᱩ ᱯᱟᱨᱟᱱᱤᱠ ᱠᱟᱱ ᱛᱟᱦᱮᱱᱮ, ᱩᱱᱤ ᱫᱚ ᱢᱟᱲᱟᱝ ᱫᱚ ᱵᱚᱸᱜᱟ ᱵᱩᱨᱩ ᱴᱷᱤᱠ ᱜᱮ ᱛᱟᱦᱮᱸ ᱠᱟᱱ ᱛᱟᱭᱟ ᱥᱮ ᱡᱟᱦᱮᱨ ᱨᱮᱜᱮ ᱵᱚᱸᱜᱟ ᱵᱩᱨᱩᱭᱮᱫ ᱛᱟᱦᱮᱱᱮ, ᱟᱨ ᱱᱤᱛᱚᱜ ᱫᱚ ᱩᱱᱤ ᱦᱚᱲᱟᱜ ᱜᱮ ᱚᱱᱟ ᱡᱤᱱᱤᱥᱴᱟᱜ ᱧᱮᱞᱚᱜ ᱠᱟᱱᱟ ᱡᱮ ᱵᱟᱝᱟ ᱩᱱᱤ ᱤᱥᱟᱹᱭ ᱨᱮ ᱵᱟᱹᱭ ᱵᱟᱹᱭ ᱛᱮ ᱢᱮᱥᱟ ᱨᱮᱱᱟᱜ ᱮ ᱪᱮᱥᱴᱟ ᱟᱠᱟᱫᱼᱟ ᱥᱮ ᱤᱥᱟᱹᱭ ᱨᱮ ᱢᱮᱥᱟ ᱪᱟᱵᱟ ᱟᱠᱟᱱᱟᱭ ᱩᱱᱤ ᱫᱚ, ᱟᱨ ᱥᱟᱶᱛᱮ ᱡᱟᱦᱮᱨ ᱨᱮᱦᱚᱸᱭ ᱵᱚᱸᱜᱟ ᱵᱩᱨᱩᱜ ᱠᱟᱱ ᱜᱮᱭᱟ᱾ ᱛᱚ ᱱᱚᱜᱼᱚ ᱱᱟ ᱫᱚ ᱛᱤᱱᱟᱹᱜ ᱟᱸᱴ ᱥᱟᱹᱦᱤᱭᱟ ᱟᱨ ᱛᱤᱱᱟᱹᱜ ᱟᱸᱴ ᱵᱟᱭ ᱥᱟᱹᱦᱤᱭᱟ, ᱟᱨ ᱱᱚᱝᱠᱟᱱ ᱦᱚᱲ ᱠᱚᱫᱚ ᱪᱮᱫ ᱯᱮ ᱢᱮᱛᱟ ᱟᱠᱚᱣᱟ? ᱟᱨ ᱱᱚᱝᱠᱟᱱ ᱦᱚᱲ ᱫᱚ ᱤᱧᱟᱹᱜ ᱢᱮᱱ ᱫᱚ ᱱᱚᱣᱟ ᱢᱮᱱ ᱜᱟᱱᱚᱜᱼᱟ ᱡᱮ ᱵᱟᱝᱟ ᱢᱤᱫ ᱦᱤᱥᱟᱹᱵ ᱛᱮᱫᱚ ᱫᱚᱜᱽᱞᱟ ᱦᱚᱲ ᱥᱮ ᱥᱚᱢᱟᱡᱽ ᱵᱤᱨᱳᱫᱷᱤ ᱦᱚᱲ ᱦᱚᱸᱵᱚᱱ ᱢᱮᱱ ᱫᱟᱲᱮᱭᱟᱠᱚᱣᱟ᱾ ᱪᱮᱫᱟᱜ ᱥᱮ ᱢᱤᱫ ᱥᱚᱢᱟᱡᱽ ᱨᱮ ᱛᱟᱦᱮᱸ ᱠᱟᱛᱮ ᱟᱨ ᱢᱤᱫᱴᱤᱡ ᱫᱷᱚᱨᱚᱢ ᱨᱮᱱᱟᱜ ᱟᱢ ᱯᱨᱚᱪᱟᱨ ᱯᱨᱚᱥᱟᱨ ᱨᱮ ᱡᱩᱫᱤ ᱥᱮᱞᱮᱫ ᱢᱮᱱᱟᱜ ᱟᱠᱟᱫ ᱢᱮᱭᱟ, ᱮᱱᱠᱷᱟᱱ ᱫᱚ ᱟᱢ ᱫᱚ ᱚᱱᱟ ᱡᱟᱦᱟᱸ ᱥᱚᱢᱟᱡᱽ ᱨᱮ ᱢᱮᱱᱟᱜ ᱟᱠᱟᱫ ᱢᱮᱭᱟ ᱱᱤᱛᱚᱜ, ᱡᱟᱦᱟᱸ ᱫᱚ ᱥᱟᱱᱛᱟᱲ ᱥᱚᱢᱟᱡᱽ ᱵᱚᱱ ᱢᱮᱛᱟᱜ ᱠᱟᱱᱟ, ᱚᱱᱟ ᱨᱮᱫᱚ ᱛᱟᱦᱮᱸ ᱨᱮᱱᱟᱜ ᱠᱳᱱᱳ ᱦᱚᱠ ᱵᱟᱹᱱᱩᱜ ᱟᱠᱟᱫ ᱛᱟᱢᱟ ᱟᱢᱟᱜ ᱫᱚ᱾ ᱪᱮᱫᱟᱜ ᱥᱮ ᱱᱚᱜᱼᱚ ᱱᱚᱝᱠᱟᱱ ᱦᱚᱲ ᱠᱚ ᱠᱷᱟᱹᱛᱤᱨ ᱜᱮ ᱢᱟᱱᱮ ᱟᱹᱰᱤᱜᱟᱱ ᱡᱟᱭᱜᱟ ᱨᱮ ᱟᱵᱚ ᱥᱟᱱᱛᱟᱲ ᱦᱚᱲ ᱠᱚ ᱤᱥᱟᱹᱭᱚᱜ ᱠᱟᱱᱟ ᱠᱚ᱾ ᱤᱥᱟᱹᱭᱚᱜ ᱠᱟᱱᱟ ᱠᱚ ᱢᱮᱱᱛᱮ ᱫᱚ ᱱᱚᱝᱠᱟᱛᱮ, ᱡᱮᱢᱚᱱ ᱡᱟᱦᱟᱸ ᱞᱮᱠᱟ ᱱᱩᱭ ᱫᱚ ᱢᱤᱫᱴᱤᱡ ᱯᱟᱨᱟᱱᱤᱠ ᱠᱟᱱᱟᱭ, ᱮᱱᱠᱷᱟᱱ ᱫᱚ ᱟᱹᱛᱩ ᱨᱤᱱᱤᱡ ᱫᱚ ᱦᱟᱸᱜ ᱢᱤᱫᱴᱤᱡ ᱡᱟᱦᱟᱸ ᱞᱮᱠᱟ ᱠᱚᱢ ᱵᱮᱥᱤ ᱨᱮᱦᱚᱸ ᱢᱚᱴᱟ ᱵᱚᱦᱚᱜ ᱦᱚᱲ ᱜᱮ ᱦᱩᱭᱩᱜᱼᱟᱭ᱾ ᱟᱫᱚ ᱱᱩᱭᱟᱜ ᱥᱟᱯᱳᱨᱴ ᱨᱮ ᱡᱟᱦᱟᱸ ᱞᱮᱠᱟ ᱫᱚᱯᱮ ᱵᱟᱰᱟᱭ ᱜᱮᱭᱟ ᱡᱮ ᱵᱟᱝ ᱟᱹᱰᱤᱜᱟᱱ ᱟᱹᱛᱩ ᱨᱮᱜᱮ ᱠᱤᱪᱷᱩ ᱠᱤᱪᱷᱩ ᱦᱚᱲ ᱥᱟᱯᱳᱨᱴ ᱨᱮ ᱟᱹᱰᱤᱜᱟᱱ ᱠᱚ ᱛᱟᱦᱮᱱ ᱜᱮᱭᱟ ᱠᱚ᱾ ᱟᱫᱚ ᱱᱩᱭ ᱥᱟᱯᱳᱨᱴ ᱨᱮᱦᱚᱸ ᱱᱟᱜ ᱯᱟᱞᱮᱱ ᱠᱤᱪᱷᱩ ᱜᱟᱱ ᱫᱚ ᱢᱮᱱᱟᱜ ᱟᱠᱟᱫ ᱠᱚᱜᱮᱭᱟ ᱟᱠᱚ ᱟᱹᱛᱩ ᱨᱮ, ᱡᱟᱦᱟᱸ ᱫᱚ ᱯᱟᱨᱟᱥᱫᱟᱜ ᱨᱮ ᱥᱟᱯᱳᱨᱴ ᱨᱮ ᱡᱩᱫᱤ ᱢᱮᱱᱟᱜ ᱟᱠᱟᱫ ᱠᱚᱜᱮᱭᱟ, ᱮᱱᱠᱷᱟᱱ ᱫᱚ ᱱᱩᱭ ᱡᱩᱫᱤ ᱤᱥᱟᱹᱭ ᱨᱮ ᱢᱮᱥᱟᱜ ᱠᱟᱱ ᱜᱮᱭᱟᱭ, ᱮᱱᱠᱷᱟᱱ ᱫᱚ ᱦᱟᱸᱜ ᱠᱤᱪᱷᱩ ᱜᱟᱱ ᱦᱚᱲ ᱫᱚ ᱟᱡ ᱯᱟᱥᱴᱟ ᱠᱚ ᱪᱟᱞᱟᱜ ᱜᱮᱭᱟ᱾ ᱟᱫᱚ ᱱᱚᱜᱼᱚ ᱱᱚᱝᱠᱟᱱ ᱦᱚᱲ ᱤᱫᱤ ᱠᱟᱛᱮ ᱜᱮ ᱟᱯᱮᱭᱟᱜ ᱪᱮᱫ ᱨᱟᱭ ᱛᱟᱯᱮ? ᱛᱚ ᱠᱚᱢᱮᱱᱴ ᱨᱮ ᱱᱤᱦᱟᱹᱛᱤ ᱯᱮ ᱞᱟᱹᱭᱟ᱾ ᱟᱨ ᱱᱩᱭ ᱫᱚ ᱪᱤᱞᱤ ᱵᱚᱱ ᱢᱮᱱ ᱫᱟᱲᱮᱭᱟᱭᱟ ᱡᱮ ᱵᱟᱝᱟ ᱥᱚᱢᱟᱡᱽ ᱵᱤᱨᱳᱫᱷᱤ ᱥᱮ ᱢᱟᱱᱮ ᱡᱟᱭᱦᱳᱠ ᱡᱟᱦᱟᱱᱟᱜ ᱜᱮ ᱦᱟᱸᱜ ᱚᱱᱠᱟ ᱟᱯᱮ ᱧᱩᱛᱩᱢ ᱯᱮ ᱮᱢ ᱫᱟᱲᱮᱭᱟᱭᱟ ᱱᱩᱭ ᱫᱚ᱾ ᱪᱮᱫᱟᱜ ᱥᱮ ᱱᱚᱝᱠᱟᱱ ᱦᱚᱲ ᱫᱚ ᱢᱟᱱᱮ ᱯᱟᱨᱟᱱᱤᱠ ᱥᱮ ᱱᱟᱭᱠᱮ ᱥᱮ ᱜᱚᱰᱮᱛ ᱢᱟᱹᱡᱷᱤ ᱯᱚᱫᱽ ᱠᱚᱨᱮ ᱛᱟᱦᱮᱸ ᱨᱮᱱᱟᱜ ᱢᱟᱱᱮ ᱮᱠᱫᱚᱢ ᱩᱪᱤᱛ ᱜᱮ ᱵᱟᱝ ᱠᱟᱱᱟ᱾ ᱛᱚ ᱱᱚᱣᱟ ᱵᱷᱤᱰᱤᱭᱳ ᱨᱮᱫᱚ ᱱᱤᱝᱠᱟᱹ ᱜᱮ, ᱟᱨ ᱱᱩᱭ ᱵᱟᱨᱮᱛᱮ ᱡᱟᱦᱟᱱᱟᱜ ᱜᱮ ᱱᱤᱦᱟᱹᱛᱤ ᱯᱮ ᱠᱚᱢᱮᱱᱴᱟ᱾ ᱟᱨ ᱱᱚᱝᱠᱟ ᱜᱮ ᱱᱟᱣᱟ ᱱᱟᱣᱟ ᱴᱚᱯᱤᱠ ᱨᱮ ᱵᱷᱤᱰᱤᱭᱳ ᱧᱮᱞ ᱞᱟᱜᱟᱱ ᱛᱮ ᱪᱮᱱᱮᱞ ᱥᱟᱵᱥᱠᱨᱟᱭᱤᱵ ᱛᱚᱨᱟ ᱠᱟᱜ ᱯᱮ᱾ ᱛᱟᱦᱚᱞᱮ ᱱᱤᱭᱟᱹ ᱵᱷᱤᱰᱤᱭᱳ ᱨᱮᱫᱚ ᱱᱤᱝᱠᱟᱹ ᱜᱮ, ᱧᱟᱯᱟᱢ ᱟᱵᱚᱱ ᱟᱨᱦᱚᱸ ᱱᱚᱝᱠᱟ ᱜᱮ ᱱᱮᱠᱥᱴ ᱵᱷᱤᱰᱤᱭᱳ ᱨᱮ᱾